ᱩᱵ, ᱟ, ᱜᱟᱹᱦᱞᱟᱹ ᱴᱩᱰᱟᱹᱜ, ᱮᱱ, ᱩ, ᱚ᱾ ᱦᱮᱸ, ᱤᱧ ᱫᱚ ᱱᱚᱰᱮ ᱜᱮ ᱢᱤᱱᱟᱹᱧᱟ᱾ ᱵᱷᱟᱨᱚᱛ ᱫᱤᱥᱚᱢ ᱨᱤᱱ ᱱᱟᱜᱟᱨᱤᱭᱟᱹ ᱠᱚ ᱛᱤᱱ ᱵᱷᱳᱨ ᱚᱞ ᱪᱤᱠᱤ ᱨᱮᱱᱟᱜ ᱥᱮᱪᱮᱫ ᱛᱮ ᱵᱟᱠᱚ ᱥᱮᱪᱮᱫᱚᱜ ᱠᱟᱱᱟ, ᱩᱱ ᱵᱷᱳᱨ ᱫᱚ ᱱᱚᱣᱟ ᱥᱟᱥᱮᱛ ᱨᱚᱧᱡᱚᱱ ᱰᱷᱤᱝᱠᱤ ᱛᱮ ᱦᱩᱲᱩᱝ ᱠᱷᱚᱱᱟᱜ ᱨᱩᱠᱷᱤᱭᱟᱹ ᱵᱟᱹᱱᱩᱜ᱾ ᱥᱚᱢᱨᱟᱭ, ᱦᱟᱹᱱᱤ ᱛᱮᱦᱮᱧ ᱟᱨᱦᱚᱸᱭ ᱦᱮᱡ ᱟᱠᱟᱱᱟᱭ, ᱫᱤᱥᱚᱢ ᱥᱩᱥᱟᱹᱨᱤᱡ ᱚᱱᱚᱞᱤᱭᱟᱹ᱾ ᱨᱚᱜᱷᱩᱱᱟᱛᱷ ᱢᱩᱨᱢᱩᱭᱤᱡ ᱦᱩᱰᱤᱧ ᱵᱚᱭᱦᱟ, ᱵᱟᱢ ᱴᱷᱤᱠᱟᱹᱭᱮ ᱠᱟᱱᱟ? ᱞᱟᱸᱫᱟ ᱫᱚ ᱵᱟᱝ, ᱞᱟᱸᱫᱟ ᱫᱚ ᱵᱟᱝ᱾ ᱟᱨᱮ, ᱫᱤᱵᱮᱱᱫᱩ ᱵᱟᱹᱵᱩ ᱥᱮ? ᱚᱠᱚᱭ? ᱪᱮᱫ ᱪᱮᱦᱨᱟ ᱵᱤᱱ ᱵᱮᱱᱟᱣ ᱟᱠᱟᱫ ᱱᱚᱣᱟ ᱫᱚ? ᱯᱚᱱᱰᱤᱛ ᱨᱚᱜᱷᱩᱱᱟᱛᱷ ᱢᱩᱨᱢᱩᱣᱟᱜ ᱥᱟᱶᱦᱮᱫ᱾ ᱚᱱᱟ ᱢᱟᱞᱤᱧ ᱵᱩᱡᱷᱟᱹᱣ ᱠᱮᱫ ᱜᱮᱭᱟ, ᱢᱮᱱᱠᱷᱟᱱ ᱥᱤᱧ ᱧᱤᱫᱟᱹ ᱫᱟᱬᱟ ᱫᱟᱬᱟ ᱛᱮ ᱱᱤᱡᱮᱨᱟᱜ ᱡᱤᱭᱚᱱ ᱜᱮᱵᱤᱱ ᱪᱟᱵᱟ ᱠᱮᱜᱼᱟ᱾ ᱢᱤᱫᱴᱟᱝ ᱥᱤᱜᱟᱨᱮᱴ ᱦᱩᱭᱩᱜᱼᱟ? ᱦᱮᱸ, ᱤᱧ ᱴᱷᱮᱱ ᱜᱮ ᱢᱮᱱᱟᱜᱼᱟ᱾ ᱦᱮᱸ᱾ ᱱᱟᱜᱼᱟᱭ ᱥᱟᱵ ᱵᱤᱱ᱾ ᱦᱮᱸ᱾ ᱟᱪᱪᱷᱟ, ᱪᱟᱞᱟᱜ ᱠᱟᱹᱱᱟᱹᱧ, ᱦᱮᱸ? ᱤᱧᱟᱹᱜ ᱢᱟ ᱟᱨᱦᱚᱸ ᱚᱞᱪᱤᱠᱤ ᱚᱱᱟᱨᱥ ᱨᱮᱱᱟᱜ ᱠᱞᱟᱥ ᱢᱮᱱᱟᱜ ᱛᱤᱧᱟ᱾ ᱪᱟᱞᱟᱜ ᱠᱟᱹᱱᱟᱹᱧ, ᱦᱮᱸ? ᱮ ᱡᱚᱱᱟ, ᱵᱮᱥᱨᱟ ᱥᱟᱦᱮᱵ ᱵᱟᱵᱟ ᱫᱚ ᱯᱷᱳᱱ ᱠᱟᱛᱮ ᱫᱷᱚᱢᱚᱠ ᱮᱫ ᱛᱟᱦᱮᱸᱫ᱾ ᱪᱮᱫ ᱦᱚᱸ ᱟᱞᱚᱢ ᱵᱷᱟᱵᱽᱱᱟᱜᱼᱟ ᱵᱚᱥ, ᱤᱧ ᱢᱤᱫᱴᱟᱝ ᱵᱷᱟᱹᱜᱤ ᱠᱷᱚᱵᱚᱨᱤᱧ ᱧᱟᱢ ᱟᱠᱟᱫᱼᱟ᱾ ᱛᱮᱦᱮᱧ ᱧᱤᱫᱟᱹ ᱢᱩᱫᱽ ᱨᱮᱜᱮ ᱚᱱᱟ ᱠᱟᱹᱢᱤ ᱫᱚᱵᱚᱱ ᱪᱷᱤᱸᱰᱟᱹᱣ ᱜᱚᱫ ᱠᱟᱜᱼᱟ᱾ ᱩᱱᱤ ᱠᱩᱲᱤ ᱫᱚ ᱟᱠᱚᱴ ᱠᱟᱛᱮ ᱪᱮᱫ ᱦᱩᱭᱩᱜᱼᱟ? ᱟᱲᱟᱜ ᱠᱟᱭ ᱢᱮ᱾ ᱟᱢᱟᱜ ᱵᱨᱮᱱ ᱫᱚ ᱵᱤᱞᱠᱩᱞ ᱰᱟᱞ ᱟᱠᱟᱱ ᱛᱟᱢᱟ᱾ ᱟᱨᱮ, ᱩᱱᱤ ᱠᱩᱲᱤ ᱦᱚᱯᱚᱱ ᱟᱲᱟᱜ ᱞᱟᱦᱟᱨᱮ ᱡᱟᱱᱚᱠᱤ ᱫᱟᱥᱟᱜ ᱠᱟᱨᱠᱷᱟᱱᱟ ᱟᱹᱠᱷᱨᱤᱧ ᱦᱩᱭᱩᱜᱼᱟ ᱥᱮ? ᱚᱱᱟ ᱢᱟ ᱟᱹᱰᱤ ᱜᱟᱱ ᱤᱱᱠᱟᱢ᱾ ᱦᱮᱸ, ᱚᱱᱠᱟᱛᱮ ᱱᱚᱝᱠᱟᱛᱮ 7-8 ᱞᱟᱠᱷ ᱴᱟᱠᱟ ᱛᱚ ᱧᱟᱢᱚᱜ ᱜᱮᱭᱟ᱾ ᱩᱱᱤ ᱢᱚᱢᱛᱟᱡᱽ ᱜᱮ ᱦᱩᱭᱩᱜ ᱠᱟᱱᱟᱭ ᱟᱵᱚᱱᱤᱡ ᱛᱩᱨᱩᱯ ᱨᱤᱱᱤᱡ ᱛᱟᱥ᱾ ᱮᱭ ᱴᱚᱴᱟ, ᱟᱢᱟᱜ ᱦᱚᱲᱢᱚ ᱢᱟ ᱠᱷᱟᱨᱟᱯ ᱜᱮᱭᱟ᱾ ᱟᱢ ᱚᱲᱟᱜ ᱪᱟᱞᱟᱜ ᱢᱮ᱾ ᱮᱠᱞᱟ ᱛᱮᱢ ᱥᱟᱢᱲᱟᱣ ᱫᱟᱲᱮᱭᱟᱜᱼᱟ ᱛᱚ? ᱢᱤᱫ ᱪᱟᱸᱫᱚ ᱦᱩᱭᱩᱜ ᱠᱟᱱᱟ ᱤᱧ ᱢᱟᱭᱟᱢ ᱵᱟᱹᱧ ᱧᱮᱞ ᱟᱠᱟᱫᱼᱟ᱾ ᱢᱟᱭᱟᱢ ᱵᱟᱹᱧ ᱧᱮᱞ ᱞᱮᱠᱷᱟᱱ ᱤᱧ ᱪᱷᱟᱲᱟ ᱢᱚᱴᱷᱮ ᱜᱮ ᱵᱮᱥ ᱵᱟᱹᱧ ᱛᱟᱦᱮᱸ ᱫᱟᱲᱮᱭᱟᱜᱼᱟ᱾ ᱥᱟᱫᱚᱢᱮᱢ ᱫᱚᱦᱚᱭ ᱛᱤᱧᱟ ᱥᱮ ᱪᱮᱫ? ᱵᱟᱝᱟ, ᱱᱚᱣᱟ ᱤᱧᱟᱹᱜ SLR ᱠᱷᱟᱱ ᱜᱮ ᱜᱟᱱᱚᱜᱼᱟ᱾ ᱮᱭ ᱫᱩ, ᱟᱢ ᱚᱲᱟᱜ ᱪᱟᱞᱟᱜ ᱢᱮ, ᱜᱟᱯᱟ ᱥᱮᱛᱟᱜ ᱨᱮ ᱧᱮᱯᱮᱞ ᱦᱩᱭᱩᱜᱼᱟ᱾ ᱴᱷᱤᱠ ᱜᱮᱭᱟ᱾ ᱮᱭ, ᱟᱯᱮ ᱟᱞᱚᱯᱮ ᱵᱚᱛᱚᱨᱚᱜᱼᱟ ᱤᱠᱷᱟᱹᱱ᱾ ᱤᱧᱤᱧ ᱵᱚᱛᱚᱨᱚᱜᱼᱟ? ᱱᱚᱣᱟ ᱫᱚ ᱪᱤᱠᱟᱹᱛᱮᱢ ᱩᱭᱦᱟᱹᱨ ᱠᱮᱜᱼᱟ ᱥᱛᱟᱯ? ᱚᱯᱟᱨᱮᱥᱚᱱ ᱢᱟ ᱞᱟᱦᱟ ᱛᱮᱦᱚᱧ ᱠᱚᱨᱟᱣ ᱟᱠᱟᱫᱟ᱾ ᱦᱮᱸ, ᱚᱱᱟ ᱠᱷᱟᱹᱛᱤᱨ ᱜᱮᱛᱚ ᱟᱢ ᱮᱠᱞᱟ ᱛᱟᱦᱮᱸ ᱦᱩᱭᱩᱜ ᱛᱟᱢᱟ᱾ ᱮᱭ ᱴᱤᱯᱩ, ᱟᱵᱚᱨᱮᱱ ᱛᱤᱱᱟᱹᱜ ᱜᱟᱱ ᱠᱚᱲᱟ ᱱᱤᱭᱟᱹ ᱫᱷᱟᱨᱮ ᱨᱮ ᱢᱮᱱᱟᱜ ᱠᱚᱣᱟ, ᱠᱟᱹᱴᱤᱡ ᱮᱢ ᱠᱷᱮᱭᱟᱞ ᱟᱠᱚᱣᱟ᱾ ᱤᱧ ᱠᱟᱹᱴᱤᱡ ᱰᱮᱨᱟ ᱠᱷᱚᱱᱟᱜ ᱤᱧ ᱨᱩᱣᱟᱹᱲ ᱦᱮᱡ ᱞᱮᱱ ᱜᱮ᱾ ᱱᱤᱛᱚᱜ ᱰᱮᱨᱟ ᱛᱮᱵᱤᱱ ᱪᱟᱞᱟᱜᱼᱟ ᱪᱮᱫᱟᱜ ᱳᱥᱛᱟᱫ? ᱪᱮᱫ ᱞᱮᱠᱟ ᱪᱚ ᱦᱩᱰᱩᱜ ᱦᱩᱰᱩᱜ ᱤᱧ ᱵᱩᱡᱷᱟᱹᱣᱮᱫᱼᱟ᱾ ᱵᱟᱝ ᱞᱟᱹᱭᱚᱜᱼᱟ, ᱦᱩᱭ ᱦᱚᱸ ᱫᱟᱲᱮᱭᱟᱜᱼᱟ᱾ ᱟᱯᱮ ᱜᱚᱴᱟ ᱫᱷᱟᱨᱮ ᱯᱮ ᱠᱷᱮᱭᱟᱞᱟᱜᱼᱟ, ᱦᱮᱸ? ᱢᱚᱢᱛᱟᱡᱽ! ᱮ ᱢᱚᱢᱛᱟᱡᱽ! ᱢᱚᱢᱛᱟᱡᱽ! ᱚᱠᱚᱭ? ᱫᱚᱨᱣᱟᱡᱟ ᱠᱷᱳᱞ! ᱟᱢ ᱟᱞᱮ ᱵᱟᱧᱪᱟᱣ ᱠᱟᱛᱮ ᱤᱫᱤ ᱢᱮᱭᱟ᱾ ᱡᱟᱱᱠᱤ ᱫᱟᱥ ᱵᱷᱮᱡᱟ ᱦᱮ᱾ ᱡᱟᱱᱚᱠᱤ ᱫᱟᱥ? ᱛᱤᱥ ᱨᱮᱦᱚᱸ ᱵᱟᱝᱟ᱾ ᱩᱱᱤᱭᱟᱜ ᱩᱱᱟᱹᱜ ᱥᱟᱦᱚᱥ ᱵᱟᱝ ᱦᱩᱭᱩᱜ ᱛᱟᱭᱟ᱾ ᱦᱮᱸ? ᱵᱟᱠᱵᱟᱥ ᱵᱚᱱᱫ ᱠᱟᱨ᱾ ᱦᱟᱢ ᱞᱳᱜ ᱠᱟ ᱢᱚᱴᱚᱨ ᱵᱟᱭᱤᱠ ᱢᱮᱱᱟᱜᱼᱟ᱾ ᱦᱟᱢ ᱞᱳᱜ ᱟᱢ ᱢᱟᱞᱤᱠ ᱴᱷᱮᱱ ᱞᱮ ᱤᱫᱤ ᱥᱮᱴᱮᱨ ᱢᱮᱭᱟ᱾ ᱤᱧ ᱫᱚ ᱢᱚᱴᱮ ᱵᱟᱹᱧ ᱯᱟᱹᱛᱭᱟᱹᱜ ᱠᱟᱱᱟ᱾ ᱡᱟᱹᱱᱤᱡ ᱠᱷᱟᱱ ᱟᱯᱮ ᱫᱚ ᱟᱨᱚ ᱠᱷᱟᱨᱟᱯ ᱦᱚᱲ ᱠᱟᱱᱟ ᱯᱮ᱾ ᱡᱚᱱᱟ ᱵᱟᱹᱵᱩ, ᱜᱩᱞᱤ ᱠᱤᱱ ᱪᱟᱹᱞᱩᱭᱟ, ᱚᱪᱚᱜ ᱵᱤᱱ᱾ ᱤᱥ, ᱢᱟᱭᱟᱝ ᱩᱰᱩᱠᱚᱜ ᱠᱟᱱᱟ᱾ ᱫᱮᱥᱮ᱾ ᱵᱟᱝ! ᱪᱩᱯᱪᱟᱯ ᱚᱲᱟᱜ ᱨᱮ ᱥᱮᱱ ᱠᱟᱛᱮ ᱫᱩᱲᱩᱵ ᱠᱚᱜ ᱢᱮ᱾ ᱤᱧᱟᱹᱜ ᱱᱤᱛᱚᱜ ᱟᱹᱰᱤ ᱜᱟᱱ ᱠᱟᱹᱢᱤ ᱦᱚᱨᱟ ᱢᱮᱱᱟᱜ ᱛᱤᱧᱟᱹ᱾ ᱥᱟᱞᱟ ᱡᱟᱱᱚᱠᱤ ᱫᱟᱥᱟᱜ ᱱᱩᱱᱟᱹᱜ ᱛᱟᱭ ᱥᱟᱦᱚᱥ ᱡᱮ ᱟᱞᱮᱭᱟᱜ ᱰᱮᱨᱟ ᱠᱷᱚᱱ ᱟᱢᱮ ᱛᱩᱞᱟᱹᱣ ᱤᱫᱤ ᱢᱮᱭᱟ᱾ ᱪᱟᱦᱟᱵ ᱠᱟᱛᱮ ᱪᱮᱫ ᱮᱢ ᱠᱚᱭᱚᱜ ᱠᱟᱜ? ᱚᱲᱟᱜ ᱵᱷᱤᱛᱤᱨ ᱪᱟᱞᱟᱜ ᱢᱮ᱾ ᱠᱚᱝᱜᱨᱟᱪᱩᱞᱮᱥᱚᱱᱥ ᱴᱚᱴᱟ, ᱟᱹᱰᱤ ᱱᱟᱯᱟᱭ ᱯᱮ ᱠᱷᱮᱞᱳᱸᱰ ᱟᱠᱟᱜᱼᱟ᱾ Thank U ᱵᱮᱥᱨᱟ ᱥᱟᱦᱮᱵᱽ᱾ ᱛᱮᱦᱮᱧ ᱫᱤᱱ ᱥᱟᱨᱟ ᱚᱱᱟ ᱛᱷᱟᱱᱟ ᱯᱩᱞᱤᱥ ᱟᱛᱮ ᱡᱚᱛᱚ ᱢᱟᱞ ᱱᱟᱹᱣᱠᱟᱹ ᱠᱷᱚᱱᱟᱜ ᱤᱧ ᱪᱷᱟᱰᱟᱣ ᱟᱹᱜᱩ ᱟᱠᱟᱜᱼᱟ᱾ ᱛᱚᱵᱮ ᱮᱱ ᱦᱤᱞᱳᱜ ᱮᱠᱥᱚᱱ ᱛᱮ ᱡᱚᱱ ᱟᱹᱰᱤ ᱜᱟᱱ ᱤᱱᱡᱤᱭᱚᱨᱰ ᱟᱠᱟᱱᱟ᱾ ᱡᱟᱸᱜᱟ ᱨᱮ ᱵᱟᱨᱭᱟ ᱵᱩᱞᱮᱴ ᱛᱮ ᱵᱟᱡᱟᱣ ᱟᱠᱟᱱᱟ᱾ ᱳ, ᱥᱚᱨᱤ, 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 ᱥᱚᱨᱤ᱾ ᱳ, ᱟᱸᱡᱚᱢ ᱢᱮ, ᱫᱟᱨᱟᱭ ᱠᱟᱱ ᱥᱤᱸᱜᱮ ᱢᱟᱦᱟ ᱜᱟᱨᱰᱮᱱ ᱦᱳᱴᱮᱞ ᱨᱮ ᱟᱯᱮ ᱡᱷᱚᱛᱚ ᱦᱚᱲᱟᱜ ᱱᱮᱣᱛᱟ ᱛᱟᱦᱮᱸᱭᱮᱱᱟ ᱧᱤᱫᱟᱹ 8 ᱵᱟᱡᱟᱜ ᱚᱠᱛᱚ᱾ ᱤᱧᱤᱧ ᱠᱷᱚᱡᱟ ᱡᱷᱚᱛᱚ ᱦᱚᱲ ᱜᱮ ᱥᱮᱴᱮᱨ ᱯᱮ ᱛᱟᱦᱮᱱ ᱢᱟ᱾ ᱪᱟᱞᱟᱜ ᱟᱞᱮ᱾ ᱛᱚᱵᱮ ᱡᱚᱱᱟ ᱫᱚ ᱦᱚᱭᱛᱳ ᱵᱟᱭ ᱥᱮᱱ ᱫᱟᱲᱮᱭᱟᱜᱼᱟ᱾ ᱮᱭ ᱠᱩᱲᱤ ᱜᱤᱫᱽᱨᱟᱹ, ᱟᱢ ᱪᱮᱫ ᱮᱢ ᱵᱷᱟᱵᱟᱣ ᱟᱠᱟᱫ ᱞᱟᱹᱭ ᱢᱮᱥᱮ? ᱥᱤᱧ ᱧᱤᱫᱟᱹᱢ ᱥᱮᱵᱟ ᱞᱮᱠᱷᱟᱱ ᱜᱮ ᱦᱩᱭᱱᱟ? ᱮᱱᱠᱷᱟᱱ ᱪᱮᱫ ᱤᱧ ᱪᱤᱠᱟᱹᱭᱟ ᱞᱟᱹᱭ ᱢᱮ? ᱪᱮᱫ ᱮᱢ ᱪᱤᱠᱟᱹᱭᱟ ᱢᱟᱱᱮ? ᱡᱟᱹᱥᱛᱤ ᱵᱟᱝ ᱨᱮᱦᱚᱸ ᱢᱤᱫ ᱵᱮᱲᱟ ᱢᱤᱫ ᱪᱩᱯᱩᱫ ᱡᱚᱢ ᱠᱟᱛᱮ ᱛᱚ ᱥᱟᱱᱛᱤᱢ ᱤᱢᱟᱹᱧᱟ᱾ ᱱᱤᱛ ᱫᱷᱟᱹᱵᱤᱡ ᱛᱮ ᱢᱤᱫ ᱫᱷᱟᱣ ᱦᱚᱸ ᱵᱟᱹᱵᱤᱱ ᱡᱚᱢ ᱟᱠᱟᱫ ᱢᱮᱢ ᱥᱟᱦᱮᱵᱽ? ᱱᱚᱣᱟ ᱫᱚ ᱪᱮᱫ ᱵᱤᱱ ᱪᱤᱠᱟᱹᱭᱮᱜᱼᱟ? ᱡᱚᱱᱟ ᱵᱷᱟᱭ ᱦᱚᱭᱛᱚ ᱱᱚᱣᱟ ᱠᱟᱛᱷᱟ ᱟᱸᱡᱚᱢ ᱠᱟᱛᱮ ᱢᱤᱫ ᱫᱷᱟᱣ ᱜᱟᱱᱮ ᱛᱷᱟᱯᱲᱮ ᱞᱮᱯᱲᱟ ᱵᱤᱱᱟ᱾ ᱵᱟᱯ ᱨᱮ ᱵᱟᱯ, ᱩᱱᱤ ᱡᱟᱦᱟᱸᱭ ᱛᱷᱟᱯᱲᱮᱭᱟ ᱥᱮ᱾ ᱠᱷᱟᱹᱞᱤ ᱛᱷᱟᱯᱲᱮᱭᱟᱭ᱾ ᱟᱹᱰᱤ ᱢᱟᱨᱟᱝ ᱵᱤᱨ ᱯᱩᱨᱩᱥ᱾ ᱱᱤᱛᱚᱜ ᱟᱡᱛᱮ ᱛᱷᱟᱯᱲᱮ ᱟᱠᱟᱱ ᱛᱮ ᱫᱩᱲᱩᱵ ᱛᱷᱤᱨ ᱟᱠᱟᱱᱟ᱾ ᱢᱤᱫᱴᱟᱝ ᱜᱟᱱ ᱠᱟᱛᱷᱟ ᱞᱩᱛᱩᱨ ᱨᱮ ᱥᱮᱴᱮᱨ ᱠᱟᱣᱫᱮ ᱥᱮ, ᱟᱵᱚ ᱫᱚ ᱥᱩᱨᱟᱹᱣ ᱥᱩᱨᱟᱹᱣ ᱛᱮ ᱥᱩᱨᱟᱹᱣ ᱢᱟᱨᱥᱟᱞ ᱜᱚᱫ ᱠᱟᱵᱚᱱᱟ᱾ ᱪᱩᱨᱟᱹ ᱢᱟᱨᱥᱟᱞ ᱜᱚᱫ ᱵᱚᱱᱟᱭ᱾ ᱟᱢ ᱜᱮ ᱩᱱᱟᱹᱜ ᱮᱢ ᱵᱚᱛᱚᱨᱟᱭᱟ᱾ ᱟᱹᱞᱤᱧ ᱠᱚᱫᱚ ᱵᱟᱹᱞᱤᱧ ᱵᱚᱛᱚᱨᱟᱭᱟ᱾ ᱫᱩᱲᱩᱵ ᱢᱮ᱾ ᱛᱚᱣᱟᱧ ᱟᱹᱜᱩᱭᱮᱜᱼᱟ᱾ ᱟᱭᱳ, ᱤᱭᱟᱹ ᱜᱚ᱾ ᱟᱭᱳ, ᱟᱭᱳ ᱜᱚ᱾ ᱛᱤᱥ ᱦᱚᱸ ᱛᱚ ᱱᱚᱝᱠᱟ ᱦᱚᱦᱚ ᱢᱟ ᱵᱟᱹᱧ ᱟᱸᱡᱚᱢ ᱟᱠᱟᱫᱮᱭᱟ᱾ ᱮᱸᱜᱟᱛ ᱠᱚᱞᱮ ᱠᱷᱚᱱ ᱛᱤᱥ ᱨᱮᱪᱚ ᱛᱟᱨᱮ ᱥᱩᱰᱟᱹᱨ ᱟᱠᱟᱱᱟ᱾ ᱱᱤᱛᱚᱜ ᱩᱱᱤ ᱜᱤᱫᱽᱨᱟᱹ ᱧᱩᱛᱟᱹᱛ ᱫᱩᱱᱤᱭᱟᱹ ᱨᱤᱱᱤᱡ ᱮᱠᱞᱟ ᱜᱮ ᱢᱤᱫᱴᱟᱝ ᱢᱟᱹᱱᱢᱤ᱾ ᱳ, ᱚᱱᱟ ᱠᱷᱟᱹᱛᱤᱨ ᱜᱮ ᱩᱱᱟᱹᱜ ᱨᱟᱹᱜᱤ ᱛᱟᱭ ᱫᱚ᱾ ᱟᱪᱪᱷᱟ, ᱱᱩᱭ ᱨᱮᱱ ᱪᱤᱞᱤ ᱵᱟᱹᱱᱩᱜ ᱠᱚᱣᱟ? ᱵᱟᱝ, ᱟᱡ ᱨᱮᱱ ᱫᱚ ᱪᱤᱞᱤ ᱦᱚᱸ ᱵᱟᱹᱱᱩᱜ ᱠᱚᱣᱟ᱾ ᱩᱱᱤ ᱵᱮᱥᱟᱨᱟ ᱠᱟᱹᱞᱤ ᱵᱩᱰᱷᱤ ᱯᱟᱞᱮ ᱵᱮᱠᱮᱨ ᱵᱮᱠᱮᱨ ᱠᱷᱚᱱᱮ ᱦᱚᱲ ᱟᱠᱟᱫᱮᱭᱟ᱾ ᱩᱱᱤ ᱜᱮ ᱟᱭᱳᱭ ᱦᱚᱦᱚᱣᱟ᱾ ᱟᱭᱳ ᱴᱷᱮᱱ ᱵᱟᱝ ᱫᱚᱦᱚ ᱠᱟᱛᱮ ᱱᱩᱭ ᱱᱚᱰᱮ ᱫᱚᱦᱚ ᱠᱟᱫᱮᱭᱟ ᱪᱮᱫᱟᱜ? ᱟᱨᱮ ᱢᱮᱢ ᱥᱟᱦᱮᱵᱽ, ᱩᱱᱤ ᱠᱟᱹᱞᱤ ᱵᱩᱰᱷᱤ ᱦᱚᱯᱚᱱ ᱛᱟᱭ ᱧᱮᱧᱮᱞ ᱞᱟᱹᱜᱤᱫ ᱮ ᱦᱚᱨᱚᱵᱚᱨᱚ ᱥᱟᱵᱟᱜᱼᱟ᱾ ᱟᱨ ᱩᱱᱤ ᱦᱚᱯᱚᱱ ᱮᱨᱟᱛ ᱟᱨᱥᱩ, ᱩᱱᱤ ᱦᱚᱸ ᱫᱟᱫᱟ ᱫᱟᱫᱟ ᱞᱟᱹᱭ ᱠᱟᱛᱮ ᱥᱟᱞᱟ ᱥᱟᱵᱟᱭᱮᱭᱟᱭ᱾ ᱱᱤᱛᱚᱜ ᱡᱩᱫᱤ ᱱᱚᱣᱟ ᱚᱵᱚᱥᱛᱟ ᱨᱮ ᱚᱸᱰᱮᱢ ᱤᱫᱤᱭᱮᱭᱟ, ᱮᱱᱠᱷᱟᱱ ᱩᱱᱤ ᱠᱟᱹᱞᱤ ᱵᱩᱰᱷᱤ ᱨᱟᱜ ᱨᱟᱜ ᱛᱮ ᱯᱟᱜᱽᱞᱤ ᱥᱟᱵᱟ ᱩᱛᱟᱹᱨᱚᱜᱼᱟᱭ ᱥᱮ᱾ ᱮᱱᱦᱚᱸ ᱛᱚ ᱢᱤᱫ ᱫᱷᱟᱣ ᱟᱹᱜᱩ ᱞᱟᱹᱠᱛᱤ ᱛᱟᱦᱮᱸ ᱠᱟᱱᱟ᱾ ᱵᱟᱢ ᱵᱩᱡᱷᱟᱹᱣ ᱫᱟᱲᱮᱭᱟᱜ ᱠᱟᱱᱟ ᱢᱮᱢ ᱥᱟᱦᱮᱵᱽ, ᱯᱩᱞᱤᱥ ᱠᱳᱨᱴ ᱠᱟᱪᱷᱟᱨᱤ ᱨᱮᱱᱟᱜ ᱵᱮᱯᱟᱨ, ᱟᱨ ᱚᱱᱟ ᱠᱷᱟᱹᱛᱤᱨ ᱜᱮᱛᱚ ᱴᱚᱴᱟ ᱵᱷᱟᱭ ᱱᱩᱭ ᱤᱧ ᱴᱷᱮᱱᱮ ᱫᱚᱦᱚ ᱦᱚᱴᱚ ᱟᱠᱟᱫᱮᱭᱟ᱾ ᱟᱨ ᱱᱩᱭ ᱜᱩᱱᱰᱟᱹ ᱴᱟᱜ ᱦᱚᱸ ᱦᱤᱞᱤ ᱛᱮᱫ ᱫᱚᱢᱮ ᱜᱮ ᱵᱷᱟᱹᱜᱤᱭᱟᱭ ᱛᱚ᱾ ᱢᱚᱴᱷᱮ ᱵᱟᱝᱟ, ᱢᱚᱴᱷᱮ ᱵᱟᱝᱟ᱾ ᱚᱠᱚᱭ ᱞᱟᱹᱭᱟᱫ ᱢᱮᱭᱟ ᱟᱢ ᱫᱚ? ᱤᱧ ᱫᱚ ᱢᱚᱴᱷᱮ ᱵᱟᱹᱧ ᱵᱷᱟᱹᱜᱤᱭᱟᱭ ᱜᱮᱭᱟ᱾ ᱤᱧ ᱫᱚ ᱱᱩᱠᱩ ᱱᱟᱥᱮᱱᱟᱜ ᱦᱚᱸ ᱵᱟᱹᱧ ᱥᱟᱦᱟᱣ ᱫᱟᱲᱮᱭᱟᱠᱚ ᱜᱮᱭᱟ᱾ ᱩᱱᱟᱹᱜ ᱫᱤᱱ ᱠᱷᱚᱱᱟᱜ ᱠᱚ ᱡᱟᱞᱟᱧ ᱠᱟᱱᱟ, ᱮᱱᱛᱮ ᱨᱮᱦᱚᱸ ᱥᱩᱠ ᱵᱟᱝ ᱢᱮᱴᱟᱣ ᱟᱠᱟᱱ ᱛᱟᱠᱚᱣᱟ᱾ ᱟᱨᱦᱚᱸ ᱠᱚ ᱡᱚᱴᱟᱣ ᱠᱟᱫᱟ ᱢᱤᱫᱴᱮᱱ ᱜᱤᱫᱽᱨᱟᱹ, ᱩᱱᱤ ᱫᱚ ᱚᱠᱚᱭ ᱥᱟᱢᱴᱟᱣᱮᱭᱟ? ᱤᱧᱟᱜ ᱜᱮ ᱫᱟᱭ ᱯᱟᱲᱟᱣ ᱟᱠᱟᱱᱟ᱾ ᱵᱟᱥᱮ᱾ ᱢᱚᱱᱮ ᱱᱩᱱᱟᱹᱜ ᱞᱤᱥᱟᱹᱲ ᱛᱟᱭᱟ, ᱚᱱᱟᱛᱮ ᱤᱧ ᱫᱚ ᱪᱮᱫ ᱦᱚᱸ ᱵᱟᱹᱧ ᱢᱮᱛᱟᱭᱟ᱾ ᱠᱚᱨᱟᱣ ᱢᱟᱭ, ᱠᱚᱨᱟᱣ ᱢᱟᱭ᱾ ᱡᱷᱚᱛᱚ ᱦᱚᱲ ᱞᱟᱹᱜᱤᱫ ᱜᱮᱛᱚᱭ ᱠᱚᱨᱟᱣᱮᱫᱼᱟᱭ, ᱟᱨᱦᱚᱸ ᱱᱚᱛᱮ ᱢᱮᱫ ᱫᱟᱜ ᱦᱚᱸᱭ ᱡᱚᱨᱚᱭᱮᱫᱼᱟ᱾ ᱪᱮᱫ ᱤᱧ ᱪᱤᱠᱟᱹᱭᱟ? ᱦᱟᱞᱟ ᱡᱚᱠᱷᱚᱱ ᱩᱱᱤᱭᱟᱜ ᱠᱚᱞᱮ ᱨᱮ ᱢᱤᱫᱴᱟᱝ ᱜᱟᱱ ᱦᱚᱸ ᱵᱟᱭ ᱮᱢᱟ ᱫᱮᱭᱟ, ᱮᱱᱠᱷᱟᱱ ᱡᱷᱚᱛᱚ ᱦᱚᱲ ᱞᱟᱹᱜᱤᱫ ᱜᱮ ᱠᱚᱨᱟᱣ ᱢᱟᱭ᱾ ᱚᱠᱚᱭᱮ ᱥᱮᱨᱮᱧ ᱞᱮᱜᱼᱟ? ᱚᱠᱚᱭᱮ ᱥᱮᱨᱮᱧ ᱞᱮᱜᱼᱟ? ᱞᱟᱹᱭ ᱢᱮ, ᱚᱠᱚᱭᱮ ᱥᱮᱨᱮᱧ ᱞᱮᱜᱼᱟ? ᱤᱧ᱾ ᱪᱮᱫᱟᱜ? ᱟᱢ ᱫᱚ ᱚᱠᱚᱭᱮ ᱵᱷᱮᱡᱟ ᱟᱠᱟᱫ ᱢᱮᱭᱟ ᱥᱮᱨᱮᱧ ᱞᱟᱹᱜᱤᱫ? ᱥᱮᱨᱮᱧ ᱟᱸᱡᱚᱢ ᱦᱚᱪᱚ ᱠᱟᱛᱮ ᱢᱟᱹᱱᱢᱤᱭᱟᱜ ᱢᱚᱱᱮᱨᱮ ᱫᱩᱞᱟᱹᱲᱮᱢ ᱥᱟᱨᱥᱟᱣ ᱞᱟᱹᱜᱤᱫ, ᱵᱟᱝ? ᱪᱮᱫ ᱨᱮᱭᱟᱜ ᱡᱮ ᱱᱩᱱᱟᱹᱜ ᱨᱟᱹᱜᱤ? ᱟᱨᱮ, ᱦᱚᱲᱢᱚ ᱢᱟ ᱥᱮᱸᱜᱮᱞ ᱞᱮᱠᱟ ᱞᱚᱞᱚ ᱠᱟᱱ ᱛᱟᱹᱵᱤᱱᱟ᱾ ᱟᱹᱵᱤᱱ ᱫᱚ ᱜᱤᱛᱤᱡ ᱛᱷᱤᱨᱚᱜ ᱵᱤᱱ᱾ ᱵᱟᱝ! ᱱᱤᱛ ᱠᱷᱚᱱᱟᱜ ᱜᱤᱧ ᱥᱟᱵᱫᱷᱟᱱᱮᱫ ᱢᱮᱭᱟ᱾ ᱟᱨ ᱡᱩᱫᱤ ᱡᱟᱦᱟᱸ ᱛᱤᱥᱚᱜ ᱥᱮᱨᱮᱧ ᱤᱧ ᱟᱸᱡᱚᱢ ᱟᱠᱟᱫ ᱢᱮ ᱠᱷᱟᱱ, ᱟᱢᱟᱜ ᱚᱱᱟ ᱱᱟᱹᱲᱤᱧ ᱜᱚᱦᱚᱲ ᱪᱷᱟᱲᱟᱣ ᱜᱤᱰᱤ ᱠᱟᱜ ᱛᱟᱢᱟ᱾ ᱤᱧᱟᱹᱜ ᱡᱤᱭᱚᱱ ᱨᱮ ᱪᱮᱫ ᱥᱮᱨᱮᱧ ᱦᱚᱸ ᱵᱟᱹᱱᱩᱜᱼᱟ, ᱚᱠᱟ ᱠᱩᱠᱢᱩ ᱦᱚᱸ ᱵᱟᱹᱱᱩᱜᱼᱟ, ᱪᱮᱫ ᱫᱩᱞᱟᱹᱲ ᱦᱚᱸ ᱵᱟᱹᱱᱩᱜᱼᱟ᱾ ᱢᱮᱱᱟᱜᱼᱟ ᱠᱷᱟᱹᱞᱤ ᱡᱤᱣᱤ ᱯᱮᱨᱮᱡ ᱦᱤᱨᱠᱟᱹ, ᱠᱷᱟᱹᱞᱤ ᱦᱤᱨᱠᱟᱹ, ᱦᱤᱨᱠᱟᱹ, ᱦᱤᱨᱠᱟᱹ᱾ ᱢᱚᱢᱛᱟᱡᱽ, ᱱᱤᱛᱚᱜ ᱫᱚ ᱟᱢ ᱵᱮᱨᱮᱫ ᱢᱮᱥᱮ᱾ ᱫᱤᱱ ᱥᱟᱨᱟ ᱦᱩᱭᱱᱟ, ᱪᱮᱫ ᱦᱚᱸ ᱵᱟᱢ ᱡᱚᱢ ᱟᱠᱟᱫᱼᱟ᱾ ᱵᱷᱟᱵᱤ, ᱛᱮᱦᱮᱧᱟᱜ ᱧᱤᱫᱟᱹ ᱛᱮᱫ ᱟᱢ ᱤᱠᱟᱹ ᱠᱟᱹᱧ ᱢᱮ᱾ ᱟᱢᱤᱧ ᱦᱟᱨᱠᱮᱛᱮᱫ ᱢᱮᱛᱮ ᱟᱹᱰᱤ ᱵᱟᱹᱲᱤᱡ ᱤᱧ ᱵᱩᱡᱷᱟᱹᱣᱮᱫᱼᱟ᱾ ᱜᱟᱯᱟ ᱠᱷᱚᱱᱟᱜ ᱤᱧ ᱡᱷᱚᱛᱚ ᱠᱟᱛᱷᱟᱧ ᱟᱸᱡᱚᱢ ᱛᱟᱢᱟ᱾ ᱵᱟᱹᱧ ᱵᱟᱲᱟᱭᱟ ᱵᱟᱹᱵᱩ, ᱪᱮᱫ ᱧᱮᱞᱛᱮ ᱡᱮ ᱱᱩᱱᱟᱹᱜ ᱮᱢ ᱯᱟᱹᱜᱽᱞᱤ ᱠᱟᱱᱟ᱾ ᱥᱮᱵᱟ ᱡᱚᱛᱚᱱ ᱠᱟᱛᱮᱢ ᱵᱮᱥᱮ ᱠᱟᱱᱟ ᱛᱚ, ᱧᱮᱞ ᱢᱮ ᱱᱟᱜ ᱩᱞᱴᱟᱹ ᱛᱮ ᱟᱨᱦᱚᱸ ᱟᱢᱜᱮ ᱫᱟᱞ ᱢᱮᱭᱟᱭ᱾ ᱫᱟᱞ ᱦᱚᱪᱚᱱᱤᱡ ᱥᱮ᱾ ᱧᱮᱞᱮᱫ ᱢᱤᱭᱟᱹᱧ ᱵᱷᱟᱹᱜᱤ ᱟᱡᱟᱨ ᱜᱮ ᱧᱟᱢ ᱟᱠᱟᱫ ᱢᱮᱭᱟ ᱟᱢ ᱫᱚ᱾ ᱫᱷᱟᱹᱴ᱾ ᱵᱷᱟᱵᱤ, ᱢᱤᱫᱴᱤᱡ ᱠᱟᱛᱷᱟᱧ ᱠᱩᱞᱤ ᱢᱮᱭᱟ? ᱞᱟᱹᱭ ᱢᱮ᱾ ᱡᱚᱱᱟ ᱟᱱᱟᱨ ᱟᱡ ᱴᱷᱮᱱᱮ ᱦᱟᱨᱟ ᱵᱩᱨᱩ ᱟᱠᱟᱱᱟ ᱵᱟᱥᱮ? ᱟᱢᱤᱡ ᱪᱷᱟᱛᱟ ᱫᱟᱨᱮ ᱩᱱ ᱦᱤᱞᱳᱜ ᱮ ᱞᱟᱹᱭᱮᱫ ᱛᱟᱦᱮᱸᱫ ᱮ, ᱩᱱᱤ ᱡᱟᱱᱟᱢᱮᱱ ᱛᱟᱨᱟ ᱠᱷᱚᱱᱟᱜ ᱟᱭᱳ ᱵᱟᱵᱟ ᱚᱠᱚᱭ ᱦᱚᱸ ᱵᱟᱭ ᱧᱮᱞ ᱟᱠᱟᱫ ᱠᱤᱱᱟᱭ᱾ ᱱᱚᱣᱟ ᱠᱟᱛᱷᱟ ᱫᱚ ᱪᱮᱫ ᱥᱟᱹᱨᱤ? ᱚᱱᱟ ᱠᱚ ᱠᱟᱛᱷᱟ ᱟᱸᱡᱚᱢ ᱠᱟᱛᱮ ᱪᱮᱫ ᱦᱩᱭᱩᱜ ᱛᱟᱢᱟ? ᱠᱷᱟᱹᱞᱤ ᱱᱤᱡᱮᱨᱟᱜ ᱢᱚᱱᱮ ᱨᱮ ᱫᱩᱠ ᱛᱮᱫ ᱜᱮᱢ ᱟᱹᱜᱩ ᱡᱚᱝᱟᱜᱼᱟ᱾ ᱮᱱᱦᱚᱸ ᱞᱟᱹᱭ ᱢᱮᱥᱮ ᱵᱷᱟᱵᱤ, ᱩᱱᱤ ᱤᱫᱤ ᱠᱟᱛᱮ ᱡᱷᱚᱛᱚ ᱠᱤᱪᱷᱩ ᱵᱟᱰᱟᱭ ᱨᱮᱱᱟᱜ ᱟᱹᱰᱤᱜᱟᱱ ᱢᱚᱱᱮ ᱠᱷᱚᱡᱮᱫ ᱛᱤᱧᱟᱭ᱾ ᱡᱚᱱᱟ ᱟᱡ ᱵᱟᱵᱟ ᱫᱚ ᱱᱚᱰᱮᱱᱤᱡ ᱢᱤᱫᱴᱟᱝ ᱟᱹᱰᱤ ᱢᱟᱨᱟᱝ ᱦᱚᱲ᱾ ᱟᱠᱚ ᱚᱲᱟᱜ ᱨᱮ ᱠᱟᱹᱢᱤ ᱛᱟᱦᱮᱸᱫ ᱡᱚᱱᱟ ᱟᱡ ᱟᱭᱳ᱾ ᱠᱤᱥᱟᱹᱬ ᱦᱚᱲᱟᱜ ᱠᱤᱥᱟᱹᱬ ᱫᱷᱚᱢᱚᱠ ᱯᱷᱩᱨᱛᱤ ᱨᱮ ᱡᱚᱱᱟᱭ ᱡᱟᱱᱟᱢ ᱮᱱᱟ᱾ ᱟᱨ ᱚᱱᱟ ᱱᱤᱡᱮᱨᱟᱜ ᱠᱩᱲᱤᱭᱟᱹ ᱧᱮᱞᱟᱜ ᱫᱤᱥᱚᱢ ᱦᱚᱲ ᱠᱚ ᱵᱟᱰᱟᱭ ᱞᱟᱦᱟᱨᱮ 3 ᱢᱟᱦᱟ ᱨᱤᱱᱤᱡ ᱜᱤᱫᱽᱨᱟᱹ ᱵᱟᱹᱜᱤ ᱦᱚᱴᱚ ᱠᱟᱛᱮ ᱦᱚᱴᱚᱜ ᱨᱮ ᱵᱟᱵᱮᱨ ᱞᱮᱱᱟᱭ᱾ ᱵᱮᱥ, ᱵᱮᱥ ᱵᱷᱟᱵᱤ, ᱟᱫᱚ ᱵᱟᱝ ᱞᱟᱹᱭ ᱦᱩᱭᱩᱜᱼᱟ᱾ ᱡᱚᱱᱟ ᱪᱮᱫ ᱮ ᱵᱟᱰᱟᱭᱟ ᱡᱮ ᱟᱡ ᱵᱟᱵᱟ ᱵᱟᱧᱪᱟᱣ ᱜᱮᱭᱟ ᱢᱮᱱᱛᱮ? ᱩᱱᱤ ᱩᱱᱟᱹᱜ ᱦᱚᱲ ᱥᱚᱡᱷᱮ ᱫᱟᱲᱮᱭᱟᱠᱚ ᱠᱟᱱᱟᱭ, ᱵᱟᱭ ᱫᱟᱲᱮᱭᱟᱜᱼᱟᱭ, ᱵᱟᱭ ᱫᱟᱲᱮᱭᱟᱜᱼᱟᱭ ᱩᱱᱤ ᱞᱚᱢᱯᱚᱴ ᱟᱭ ᱵᱟᱵᱟ ᱢᱩᱪᱟᱹᱫ ᱜᱤᱰᱤ, ᱟᱭᱳ ᱟᱨ ᱨᱚᱧᱡᱚᱱ ᱥᱟᱶ ᱛᱮᱱᱟᱜ ᱦᱟᱯᱞᱟ ᱦᱟᱛᱟᱣ᱾ ᱢᱚᱢᱛᱟᱡᱽ, ᱢᱚᱢᱛᱟᱡᱽ! ᱵᱷᱟᱵᱤᱧ ᱦᱤᱡᱩᱜ ᱠᱟᱱᱟ᱾ ᱪᱮᱫ ᱪᱤᱠᱟᱹᱭᱮᱱᱟ? ᱫᱮ, ᱤᱧ ᱠᱚᱫᱚ ᱱᱚᱝᱠᱟᱱᱟᱜ ᱡᱚᱢᱟᱜ ᱠᱚᱫᱚ ᱚᱦᱚᱧ ᱡᱚᱢ ᱠᱮᱭᱟ᱾ ᱤᱧ ᱫᱚ ᱪᱮᱫ ᱨᱟᱺᱰᱤ ᱪᱷᱟᱹᱲᱤ ᱱᱚᱝᱠᱟᱱ ᱛᱤᱠᱤ ᱥᱟᱲᱟᱜ ᱠᱚᱧ ᱡᱚᱢᱟ? ᱜᱟᱯᱟ ᱠᱷᱚᱱᱟᱜ ᱱᱚᱝᱠᱟᱱ ᱡᱚᱢᱟᱜ ᱠᱚᱫᱚ ᱟᱞᱚᱢ ᱟᱹᱜᱩᱭᱟ᱾ ᱮᱱᱠᱷᱟᱱ ᱪᱮᱫ ᱟᱹᱜᱩ ᱦᱩᱭᱩᱜᱼᱟ ᱢᱚᱦᱟᱨᱟᱡᱽ ᱜᱚᱢᱠᱮ ᱞᱟᱹᱜᱤᱫ? ᱜᱟᱸᱡᱟ, ᱦᱟᱺᱰᱤ, ᱯᱟᱹᱣᱨᱟᱹ ᱵᱳᱛᱚᱞ? ᱱᱚᱜᱼᱚᱭ ᱛᱚ, ᱱᱚᱜᱼᱚᱭ ᱛᱚ ᱟᱹᱰᱤ ᱵᱮᱥᱮᱢ ᱵᱩᱡᱷᱟᱹᱣ ᱠᱟᱜᱼᱟ᱾ ᱢᱟᱞ ᱵᱟᱝᱠᱷᱟᱱ ᱢᱚᱪᱟ ᱥᱤᱵᱤᱞ ᱜᱮ ᱵᱟᱝ ᱵᱩᱡᱷᱟᱹᱜᱼᱟ᱾ ᱜᱟᱯᱟ ᱠᱷᱚᱱᱟᱜ ᱢᱤᱫᱴᱟᱝ ᱠᱟᱹᱢᱤ ᱢᱮ, ᱤᱧ ᱞᱟᱹᱜᱤᱫ ᱵᱟᱨᱭᱟ ᱵᱳᱛᱚᱞᱮᱢ ᱟᱹᱜᱩ ᱫᱚᱦᱚ ᱠᱟᱜᱼᱟ ᱟᱨ ᱥᱟᱶᱛᱮ ᱡᱷᱟᱞ ᱡᱷᱟᱞ ᱜᱤᱞᱟ ᱠᱟᱞᱤᱡᱟ᱾ ᱟᱨ ᱡᱟᱦᱟᱱᱟᱜ ᱵᱟᱹᱠᱤ ᱛᱟᱦᱮᱸᱭᱮᱱᱟ? ᱛᱤᱱ ᱵᱷᱳᱨ ᱟᱹᱵᱤᱱ ᱵᱟᱹᱵᱤᱱ ᱵᱮᱥᱚᱜ ᱠᱟᱱᱟ, ᱩᱱ ᱵᱷᱳᱨ ᱯᱟᱹᱣᱨᱟᱹ ᱴᱟᱹᱣᱨᱟᱹ ᱧᱩ ᱮᱠᱟᱞ ᱵᱚᱱᱫᱚ᱾ ᱢᱚᱢᱛᱟᱡᱽ, ᱤᱧ ᱟᱢᱤᱧ ᱥᱟᱵᱫᱷᱟᱱ ᱠᱟᱢ ᱠᱟᱱᱟ᱾ ᱤᱧ ᱪᱮᱛᱟᱱ ᱨᱮ ᱜᱟᱨᱡᱮᱱ ᱜᱤᱨᱤ ᱞᱟᱹᱜᱤᱫ ᱟᱞᱚᱢ ᱨᱤᱠᱟᱹᱭᱟ᱾ ᱢᱟᱹᱱᱢᱤ ᱟᱜᱷᱟᱛ ᱠᱟᱛᱮ ᱠᱚᱥᱴᱚ ᱧᱟᱢ ᱦᱚᱪᱚ ᱟᱹᱰᱤ ᱠᱷᱩᱥᱤ ᱵᱤᱱ ᱵᱩᱡᱷᱟᱹᱣᱟ ᱵᱟᱥᱮ? ᱢᱮᱱᱠᱷᱟᱱ ᱱᱚᱣᱟ ᱡᱟᱦᱟᱸ ᱛᱤᱥ ᱵᱤᱱ ᱩᱭᱦᱟᱹᱨ ᱟᱠᱟᱫᱼᱟ? ᱟᱹᱵᱤᱱ ᱵᱮᱥ ᱢᱮᱱᱟᱜ ᱵᱤᱱᱟ, ᱱᱟᱯᱟᱭ ᱢᱮᱱᱟᱜ ᱵᱤᱱᱟ, ᱱᱚᱣᱟ ᱠᱚ ᱟᱸᱥ ᱠᱟᱛᱮ ᱨᱮᱛᱚ ᱢᱟᱹᱱᱢᱤ ᱨᱟᱹᱥᱠᱟᱹ ᱠᱚ ᱧᱟᱢ ᱫᱟᱲᱮᱭᱟᱜᱼᱟ᱾ ᱜᱟᱯᱟ ᱱᱤᱦᱟᱹᱛ ᱯᱟᱹᱣᱨᱟᱹ ᱵᱳᱛᱚᱞᱤᱧ ᱟᱹᱜᱩ ᱫᱚᱦᱚ ᱠᱟᱜᱼᱟ, ᱟᱨ ᱛᱤᱥ ᱦᱚᱸ ᱵᱷᱩᱞ ᱵᱟᱝ ᱦᱩᱭᱩᱜᱼᱟ᱾ ᱢᱚᱢᱛᱟᱡᱽ, ᱢᱚᱢᱛᱟᱡᱽ, ᱤᱧᱟᱹᱜ ᱮᱭ, ᱱᱚᱰᱮ ᱥᱤᱜᱤᱞ ᱥᱤᱧ ᱢᱮᱥᱮ᱾ ᱦᱟᱹᱥᱩ ᱠᱟᱱᱟ᱾ ᱜᱚᱡ ᱟᱠᱟᱫᱮᱭᱟᱢ? ᱮ, ᱮ, ᱦᱟᱱᱮ ᱵᱤᱞᱤᱱᱮ ᱤᱫᱤᱭᱮᱜᱼᱟ, ᱚᱱᱟ ᱟᱨᱟᱜ ᱵᱤᱞᱤᱱ ᱠᱤᱨᱤᱧᱟᱹᱧ ᱢᱮᱥᱮ, ᱤᱧᱤᱧ ᱠᱷᱮᱞ ᱡᱚᱝᱟ᱾ ᱮ, ᱠᱤᱨᱤᱧᱟᱹᱧ ᱢᱮᱥᱮ᱾ ᱮ, ᱫᱮᱥᱮ, ᱫᱮᱥᱮ, ᱠᱤᱨᱤᱧᱟᱹᱧ ᱢᱮᱥᱮ᱾ ᱟᱢ ᱵᱟᱵᱟ ᱛᱤᱱᱟᱹᱜ ᱴᱟᱠᱟᱭ ᱫᱚᱦᱚ ᱦᱚᱴᱚ ᱟᱠᱟᱫ ᱢᱮᱭᱟ? ᱵᱤᱞᱤᱱᱮᱢ ᱠᱤᱨᱤᱧᱟ? ᱪᱟᱞᱟᱜ ᱢᱮ, ᱪᱟᱞᱟᱜ ᱢᱮ, ᱦᱟᱱᱛᱮ ᱪᱟᱞᱟᱜ ᱢᱮ᱾ ᱟᱭᱭᱟ᱾ ᱮ,